ᱴᱤᱵᱤ ᱨᱳᱜᱽ ᱨᱟᱱ ᱨᱮᱭᱟᱜ ᱯᱟᱨᱥᱚ ᱯᱨᱚᱛᱤᱠᱨᱤᱭᱟ ᱢᱮᱱᱫᱚ ᱵᱟᱹᱲᱤᱡ ᱚᱨᱥᱚᱝ᱾ ᱴᱤᱵᱤ, ᱴᱤᱭᱩᱵᱟᱨᱠᱳᱞᱳᱥᱤᱥ ᱨᱳᱜᱽ ᱨᱟᱱ ᱨᱮᱭᱟᱜ ᱟᱭᱢᱟ ᱞᱮᱠᱟᱱ ᱯᱟᱨᱥᱚ ᱯᱨᱚᱛᱤᱠᱨᱤᱭᱟ ᱢᱮᱱᱮᱫ ᱵᱟᱹᱲᱤᱡ ᱚᱨᱥᱚᱝ ᱠᱚ ᱢᱮᱱᱟᱜᱼᱟ᱾ ᱫᱮᱞᱟ ᱵᱚᱱ ᱴᱤᱵᱤ ᱨᱳᱜᱽ ᱨᱟᱱ ᱠᱚᱨᱮᱱᱟᱜ ᱵᱟᱹᱲᱤᱡ ᱚᱨᱥᱚᱝ ᱠᱚ ᱞᱟᱹᱭ ᱛᱮᱵᱚᱱ ᱵᱟᱲᱟᱭ ᱡᱚᱝ ᱜᱮ᱾ ᱟᱭᱥᱳᱱᱤᱭᱟᱡᱤᱰ, ᱞᱤᱵᱷᱟᱨ ᱨᱮᱭᱟᱜ ᱥᱚᱢᱚᱥᱥᱟ, ᱡᱚᱠᱨᱤᱛ ᱨᱮᱭᱟᱜ ᱠᱷᱚᱛᱤ ᱦᱩᱭ ᱫᱟᱲᱮᱭᱟᱜᱼᱟ, ᱡᱟᱦᱟᱸ ᱠᱷᱚᱱ ᱫᱚ ᱦᱮᱯᱟᱴᱟᱭᱴᱤᱥ ᱨᱮ ᱯᱚᱨᱤᱱᱚᱛᱚ ᱦᱩᱭ ᱫᱟᱲᱮᱭᱟᱜᱼᱟ᱾ ᱱᱚᱣᱟ ᱨᱮᱭᱟᱜ ᱞᱚᱠᱠᱷᱚᱱ ᱠᱚᱫᱚ ᱦᱩᱭᱩᱜ ᱠᱟᱱᱟ ᱡᱚᱱᱰᱤᱥ, ᱞᱟᱸᱜᱟ ᱛᱷᱟᱠᱟᱣ ᱵᱩᱡᱽ, ᱞᱟᱡ ᱦᱟᱹᱥᱩ, ᱵᱚᱢᱤ, ᱟᱨᱚ ᱟᱭᱢᱟ᱾ ᱱᱤᱭᱩᱨᱳᱯᱮᱛᱷᱤ, ᱛᱤ ᱡᱟᱸᱜᱟ ᱨᱮ ᱡᱷᱤᱢ ᱡᱷᱤᱢ ᱵᱟᱝᱠᱷᱟᱱ ᱚᱥᱟᱲ ᱵᱷᱟᱵᱽ᱾ ᱦᱟᱨᱛᱟ ᱨᱮᱱᱟᱜ ᱟᱭᱢᱟ ᱞᱮᱠᱟᱱ ᱥᱚᱢᱚᱥᱥᱟ, ᱡᱟᱦᱟᱸ ᱨᱮᱱᱟᱜ ᱵᱟᱹᱲᱤᱡ ᱚᱨᱥᱚᱝ ᱫᱚ ᱪᱩᱞᱠᱟᱱᱤ᱾ ᱨᱤᱯᱷᱟᱢᱯᱤᱥᱤᱱ, ᱞᱤᱵᱷᱟᱨ ᱨᱮᱭᱟᱜ ᱥᱚᱢᱚᱥᱥᱟ, ᱡᱚᱠᱨᱤᱛ ᱨᱮᱭᱟᱜ ᱠᱷᱚᱛᱤ ᱦᱩᱭ ᱫᱟᱲᱮᱭᱟᱜᱼᱟ᱾ ᱨᱚᱝ ᱨᱮᱭᱟᱜ ᱟᱹᱨᱩ ᱯᱷᱮᱨᱟᱣ, ᱨᱟᱪᱟ ᱥᱮ ᱟᱨᱟᱜᱚᱜᱼᱟ ᱟᱨ ᱩᱫᱽᱜᱟᱹᱨ ᱫᱟᱜ ᱨᱮᱱᱟᱜ ᱨᱚᱝ ᱟᱨᱟᱜ ᱵᱟᱝᱠᱷᱟᱱ ᱠᱚᱢᱚᱞᱟ ᱦᱩᱭ ᱫᱟᱲᱮᱭᱟᱜᱼᱟ, ᱡᱟᱦᱟᱸ ᱫᱚ ᱥᱟᱵᱷᱟᱵᱤᱠ ᱠᱟᱱᱟ, ᱠᱷᱚᱛᱤᱠᱟᱨᱚᱠ ᱫᱚ ᱵᱟᱝ ᱠᱟᱱᱟ᱾ ᱯᱷᱞᱩ ᱡᱟᱹᱛᱤᱭᱚ ᱩᱯᱚᱥᱚᱨᱜᱚ, ᱨᱩᱣᱟᱹ, ᱵᱚᱦᱚᱜ ᱦᱟᱹᱥᱩ, ᱦᱚᱲᱢᱚ ᱛᱤ ᱡᱟᱸᱜᱟ ᱦᱟᱹᱥᱩ᱾ ᱯᱚᱪᱚᱱ ᱛᱚᱱᱛᱨᱚ ᱨᱮᱭᱟᱜ ᱥᱚᱢᱚᱥᱥᱟ, ᱵᱩᱢᱤ ᱵᱩᱢᱤ ᱵᱷᱟᱵᱽ, ᱞᱟᱡ ᱦᱟᱹᱥᱩ, ᱰᱟᱭᱨᱤᱭᱟ᱾ ᱯᱤᱭᱟᱡᱤᱱᱟᱢᱟᱭᱤᱰ, ᱞᱤᱵᱷᱟᱨ ᱨᱮᱭᱟᱜ ᱥᱚᱢᱚᱥᱥᱟ, ᱡᱚᱠᱨᱤᱛ ᱨᱮᱭᱟᱜ ᱠᱷᱚᱛᱤ ᱦᱩᱭ ᱫᱟᱲᱮᱭᱟᱜᱼᱟ᱾ ᱦᱟᱭᱯᱟᱨ ᱤᱭᱩᱨᱤᱥᱮᱢᱤᱭᱟ, ᱢᱟᱭᱟᱝ ᱨᱮᱭᱟᱜ ᱤᱭᱩᱨᱤᱠ ᱮᱥᱤᱰ ᱨᱮᱭᱟᱜ ᱥᱛᱚᱨ ᱰᱷᱮᱨᱚᱜᱼᱟ, ᱡᱟᱦᱟᱸ ᱫᱚ ᱜᱟᱹᱴ ᱨᱮᱭᱟᱜ ᱠᱟᱨᱚᱱ ᱦᱩᱭ ᱫᱟᱲᱮᱭᱟᱜᱼᱟ᱾ ᱯᱚᱪᱚᱱ ᱛᱚᱱᱛᱨᱚ ᱨᱮᱭᱟᱜ ᱥᱚᱢᱚᱥᱥᱟ, ᱵᱩᱢᱤ ᱵᱩᱢᱤ ᱵᱷᱟᱵᱽ, ᱞᱟᱡ ᱦᱟᱹᱥᱩ, ᱰᱟᱭᱨᱤᱭᱟ᱾ ᱮᱛᱷᱟᱢᱵᱩᱴᱚᱞ, ᱡᱚᱭᱮᱱᱴ ᱨᱮᱭᱟᱜ ᱥᱚᱢᱚᱥᱥᱟ, ᱟᱨᱛᱷᱨᱟᱭᱴᱤᱥ, ᱡᱟᱦᱟᱸ ᱫᱚ ᱜᱟᱹᱴ ᱠᱚ ᱦᱟᱹᱥᱩᱣᱟ᱾ ᱢᱮᱫ ᱨᱮᱭᱟᱜ ᱥᱚᱢᱚᱥᱥᱟ, ᱢᱮᱫ ᱢᱟᱨᱥᱟᱞ ᱨᱮᱱᱟᱜ ᱟᱹᱨᱩ ᱯᱷᱮᱨᱟᱣ ᱥᱮ ᱠᱷᱚᱛᱤ ᱦᱩᱭ ᱫᱟᱲᱮᱭᱟᱜᱼᱟ, ᱪᱮᱫ ᱞᱮᱠᱟ ᱢᱮᱫ ᱛᱮ ᱡᱷᱟᱯᱥᱟ ᱡᱷᱟᱯᱥᱟ ᱧᱮᱞ, ᱨᱚᱝ ᱠᱚ ᱵᱟᱢ ᱧᱮᱞ ᱫᱟᱲᱮᱭᱟᱜᱼᱟ᱾ ᱡᱚᱠᱠᱷᱟ ᱟᱡᱟᱨ ᱟᱸᱡᱚᱢ ᱠᱟᱛᱮ ᱟᱞᱚᱢ ᱵᱚᱛᱚᱨᱚᱜᱼᱟ, ᱪᱤᱠᱤᱛᱥᱟ ᱢᱮᱱᱟᱜᱼᱟ, ᱮᱱᱠᱷᱟᱱ ᱰᱚᱴᱥ ᱨᱮᱱᱟᱜ ᱠᱳᱨᱥ ᱫᱚ ᱯᱩᱨᱟᱹᱣ ᱜᱮ ᱞᱟᱜᱟᱣ ᱢᱮᱭᱟ᱾